ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ, ᱰᱟᱠᱛᱚᱨ ᱠᱷᱟᱱᱟ ᱨᱮ ᱜᱤᱫᱽᱨᱟᱹ ᱦᱩᱭᱩᱜ ᱠᱚᱲᱟ ᱵᱚᱞᱚ ᱫᱚ ᱢᱟᱱᱟ᱾ ᱪᱮᱫ ᱞᱮᱠᱟ ᱨᱮ ᱢᱟᱱᱟ? ᱵᱟᱠᱚ ᱵᱚᱞᱚ ᱦᱚᱪᱚᱣᱟᱜᱼᱟ᱾ ᱟᱪᱪᱷᱟ, ᱡᱩᱫᱤ ᱟᱢ ᱵᱟᱹᱦᱩ ᱜᱤᱫᱽᱨᱟᱹ ᱮᱸᱜᱟᱛᱚᱜᱼᱟ? ᱤᱧ ᱵᱟᱹᱦᱩ ᱜᱤᱫᱽᱨᱟᱹ ᱮᱸᱜᱟᱛᱚᱜ ᱡᱚᱦᱚᱜ ᱜᱮᱛᱚᱧ ᱞᱟᱹᱭᱟᱢ ᱠᱟᱱᱟ᱾ ᱦᱮᱸ? ᱤᱧ ᱢᱮᱱᱮᱫᱼᱟ, ᱮᱭᱟ, ᱥᱟᱞᱟᱥ ᱜᱤᱫᱽᱨᱟᱹ ᱟᱯᱟᱛᱚᱜ ᱢᱟ ᱠᱷᱩᱵ ᱨᱟᱹᱥᱠᱟᱹ ᱵᱩᱡᱷᱟᱹᱜ ᱫᱚ᱾ ᱫᱚᱱ ᱵᱟᱲᱟᱭ ᱠᱟᱱᱟ᱾ ᱠᱷᱩᱵ ᱡᱳᱨᱤᱧ ᱠᱩᱥᱤᱜ ᱠᱟᱱᱟ, ᱚᱱᱟ ᱜᱤᱫᱽᱨᱟᱹ ᱱᱟᱜ ᱮ ᱵᱟᱵᱟ ᱟᱹᱧᱟ᱾ ᱦᱮᱸ? ᱮᱱᱠᱷᱟᱱ ᱮ ᱢᱮᱱᱮᱫᱼᱟ, ᱤᱧᱤᱡ ᱜᱤᱫᱽᱨᱟᱹ ᱫᱚ ᱧᱮᱞ ᱫᱟᱨᱟᱢᱮᱭᱟ᱾ ᱟᱪᱪᱷᱟ᱾ ᱤᱧ ᱫᱚ ᱧᱮᱞ ᱫᱟᱨᱟᱢ ᱥᱟᱱᱟᱧ ᱠᱟᱱᱟ᱾ ᱴᱷᱤᱠ ᱚᱱᱟ ᱫᱩᱣᱟᱹᱨ ᱟᱛᱨᱟᱧ ᱵᱚᱞᱚ ᱜᱚᱫ ᱟᱠᱟᱱᱟ, ᱩᱱᱠᱩ ᱱᱚᱥ ᱢᱟᱭᱟ ᱠᱚ ᱰᱷᱟᱠᱟ ᱨᱩᱣᱟᱹᱲ ᱠᱤᱫᱤᱧᱟ᱾ ᱵᱟᱠᱚ ᱵᱚᱞᱚ ᱦᱚᱪᱚ ᱟᱹᱫᱤᱧᱟ᱾ ᱢᱮᱱᱟ ᱠᱚ, "ᱮᱭ ᱠᱚᱲᱟ ᱫᱚ ᱵᱟᱵᱟ, ᱚᱰᱚᱠᱚᱜ ᱢᱮ, ᱚᱰᱚᱠᱚᱜ ᱢᱮ᱾" ᱦᱮᱸ᱾ ᱟᱨᱤᱧ ᱢᱮᱱᱟ, ᱤᱧᱤᱡ ᱜᱤᱫᱽᱨᱟᱹ ᱦᱚᱸᱭᱟ ᱵᱟᱠᱚ ᱧᱮᱞ ᱦᱚᱪᱚᱣᱟᱹᱧ ᱠᱟᱱᱟ᱾ ᱟᱪᱪᱷᱟ᱾ ᱚᱱᱠᱟ ᱠᱟᱛᱷᱟ᱾ ᱟᱫᱚ᱾ ᱚᱱᱮ ᱢᱮᱱᱟ, ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱪᱪᱷᱟ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱩᱰᱷᱤ ᱠᱟᱛᱮᱢ ᱨᱟᱺᱰᱤ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱟᱪᱪᱷᱟ, ᱵᱩᱰᱷᱤ ᱠᱟᱛᱮ ᱫᱚ ᱟᱫᱚ ᱪᱤᱠᱟᱹᱭᱟ? ᱮᱭᱟ, ᱵᱩᱥᱩᱵ ᱚᱲᱟᱜ ᱠᱷᱟᱱ ᱫᱚ ᱚᱠᱚᱭ ᱫᱟᱞᱚᱵᱟᱭᱟ ᱢᱟᱥᱮ? ᱮᱱᱠᱷᱟᱱ ᱠᱚᱲᱟ ᱢᱟ ᱫᱚᱨᱠᱟᱨ᱾ ᱫᱚᱨᱠᱟᱨᱚᱜ ᱜᱮ᱾ ᱦᱮᱸ᱾ ᱠᱚᱲᱟ ᱵᱟᱝᱠᱷᱟᱱ ᱫᱚ ᱛᱟᱞᱟᱝ ᱪᱮᱫ ᱦᱚᱸ ᱵᱟᱭ ᱜᱟᱱ ᱫᱟᱲᱮᱭᱟᱜᱼᱟ᱾ ᱚᱱᱮ ᱢᱮᱱ ᱯᱚᱛᱟᱣ ᱵᱷᱤᱛ ᱫᱚ ᱪᱮᱨᱦᱟ ᱧᱮᱞᱚᱜᱼᱟ ᱨᱚᱦᱚᱲ ᱠᱟᱛᱮ ᱮᱱᱟ᱾ ᱯᱚᱛᱟᱣ ᱵᱷᱤᱛ ᱫᱚ ᱪᱮᱨᱦᱟ ᱧᱮᱞᱚᱜᱼᱟ ᱨᱚᱦᱚᱲ ᱠᱟᱛᱮ ᱮᱱᱟ᱾ ᱦᱳᱭ, ᱦᱳᱭ᱾ ᱫᱩᱞᱟᱹᱲ ᱠᱟᱛᱮ ᱫᱚᱢ ᱩᱭᱦᱟᱹᱨᱮᱭᱟ ᱪᱩᱰᱟᱹᱨ ᱠᱟᱛᱮ ᱮᱱᱟ᱾ ᱨᱚᱫᱚ ᱰᱟᱹᱝᱨᱤ ᱠᱚ ᱜᱮᱨ ᱫᱟᱲᱮᱭᱟᱜᱼᱟ ᱵᱟᱺᱰᱤ ᱠᱟᱛᱮ ᱮᱱᱟ᱾ ᱦᱚᱸ᱾ ᱰᱟᱺᱜᱩᱣᱟᱹ ᱫᱩᱞᱟᱹᱲ ᱫᱚ ᱩᱭᱦᱟᱹᱨ ᱛᱤᱭᱳᱜᱚᱜᱼᱟ ᱨᱟᱺᱰᱤ ᱠᱟᱛᱮ ᱮᱱᱟ᱾ ᱟᱨ ᱨᱚ ᱫᱚᱠᱚ ᱟᱹᱪᱩᱨᱚᱜᱼᱟ ᱴᱟᱺᱰᱤ ᱠᱟᱛᱮ ᱮᱱᱟ᱾ ᱟᱨ ᱢᱟᱲᱟᱝ ᱨᱮᱫᱚ? ᱭᱟ, ᱠᱷᱚᱵᱚᱨ ᱵᱟᱭ ᱧᱟᱢ ᱞᱮᱠᱷᱟᱱ ᱪᱮᱫ ᱠᱷᱟᱱ ᱦᱩᱭᱩᱜᱼᱟ? ᱨᱚ ᱵᱟᱭ ᱦᱮᱡ ᱫᱟᱲᱮᱭᱟᱜᱼᱟ᱾ ᱵᱟᱭ ᱦᱤᱡᱩᱜᱼᱟ᱾ ᱵᱟᱭ ᱦᱮᱡ ᱫᱟᱲᱮᱭᱟᱜᱼᱟ᱾ ᱩᱱᱤ ᱢᱮᱱᱟ, ᱪᱟᱥ ᱜᱟᱱ ᱢᱮ ᱪᱟᱹᱥᱤ ᱦᱩᱭ ᱠᱷᱟᱱᱮᱢ ᱛᱩᱲᱤ᱾ ᱛᱩᱲᱤ᱾ ᱠᱟᱛᱷᱟ ᱜᱟᱱ ᱢᱮ ᱠᱚᱲᱟ ᱯᱚᱴᱟᱣ ᱠᱷᱟᱱᱮᱢ ᱠᱩᱲᱤ᱾ ᱟᱨ ᱛᱚᱵᱮ᱾ ᱟᱹᱛᱷᱟᱹᱣᱲᱤ ᱫᱚ ᱠᱚᱲᱟ ᱠᱩᱲᱤ ᱟᱞᱚᱯᱮ ᱠᱩᱞᱤ ᱠᱚᱣᱟ, ᱵᱟᱠᱷᱟᱱ ᱵᱟᱹᱦᱩ ᱠᱩᱲᱤ ᱠᱚ ᱴᱷᱮᱡ ᱫᱚᱯᱮ ᱯᱟᱲᱟᱜ ᱜᱮᱭᱟ ᱪᱮᱴᱟ᱾ ᱪᱮᱴᱟ᱾ ᱟᱹᱛᱷᱟᱹᱣᱲᱤ ᱫᱚ ᱠᱚᱲᱟ ᱠᱩᱲᱤ ᱟᱞᱚᱯᱮ ᱠᱩᱞᱤ ᱠᱚᱣᱟ, ᱵᱟᱠᱷᱟᱱ ᱵᱟᱹᱦᱩ ᱠᱩᱲᱤ ᱠᱚ ᱴᱷᱮᱡ ᱫᱚᱯᱮ ᱯᱟᱲᱟᱜ ᱜᱮᱭᱟ ᱪᱮᱴᱟ᱾ ᱨᱤᱥᱤᱵᱷ ᱜᱟᱱ ᱠᱟᱛᱮ ᱵᱚᱞ ᱛᱷᱟᱹᱭᱟᱹᱭ ᱯᱮ, ᱟᱨ ᱵᱟᱝᱠᱷᱟᱱ ᱪᱟᱞᱟᱜ ᱜᱮᱭᱟ ᱮᱴᱟ᱾ ᱠᱩᱲᱤ ᱞᱟᱝ ᱥᱮᱨᱮᱧ ᱧᱚᱜ ᱟᱹᱠᱤᱱᱟ ᱟᱫᱚ᱾ ᱟᱪᱪᱷᱟ᱾